ᱡᱚᱛᱚ ᱠᱷᱚᱱ ᱢᱟᱨᱟᱝ ᱠᱩᱥᱤ ᱫᱚ ᱱᱩᱠᱤᱱ ᱵᱚᱭᱦᱟ ᱛᱟᱹᱠᱤᱱ ᱟᱵᱚᱣᱟᱜ ᱪᱮᱱᱮᱞ ᱟᱹᱰᱤ ᱰᱷᱮᱨ ᱥᱟᱯᱳᱨᱴ ᱠᱤᱱ ᱮᱢᱟ᱾ ᱵᱮᱝᱜᱚᱰᱤᱭᱟ ᱨᱮ ᱯᱷᱟᱥᱴ ᱮᱢᱟᱱᱚᱜ ᱠᱷᱟᱱᱤᱧ ᱛᱮᱢᱮᱧ ᱚᱰᱚᱠ ᱠᱚᱜᱼᱟ᱾ ᱦᱳᱭ, ᱢᱟᱲᱟᱝ ᱜᱤᱫᱽᱨᱟᱹ ᱠᱷᱚᱱ ᱜᱮᱞᱤᱧ ᱥᱯᱳᱨᱴ ᱛᱟᱦᱮᱱᱚᱜ᱾ ᱟᱫᱚ ᱱᱤᱛᱚᱜ ᱫᱚ ᱡᱟᱶᱟᱭ ᱠᱟᱛᱮ ᱫᱚ ᱵᱟᱹᱞᱤᱧ ᱯᱨᱮᱠᱴᱤᱥ ᱵᱟᱲᱟ ᱟᱠᱟᱫᱟ᱾ ᱚᱱᱛᱚᱨ ᱩᱡᱟᱹᱲ ᱠᱟᱛᱮ ᱞᱤᱧ ᱥᱟᱨᱦᱟᱣ ᱠᱚᱣᱟ, ᱟᱹᱰᱤ ᱟᱹᱰᱤ ᱥᱟᱨᱦᱟᱣ᱾ ᱱᱚᱣᱟ ᱠᱟᱱᱟ ᱱᱚᱣᱟ ᱚᱞᱪᱤᱠᱤ ᱛᱮ ᱚᱞ ᱦᱮᱯᱨᱟᱣ, ᱚᱱᱟ ᱱᱟᱦᱟᱜ ᱵᱟᱹᱠᱤ ᱢᱮᱱᱟᱜᱼᱟ, ᱚᱱᱟ ᱫᱚ ᱜᱟᱯᱟ ᱱᱟᱦᱟᱜ ᱦᱩᱭᱩᱜᱼᱟ᱾ ᱦᱚᱞᱟ ᱜᱮ ᱱᱚᱣᱟ ᱯᱳᱥᱴ ᱚᱯᱷᱤᱥ ᱨᱮ ᱟᱵᱚ ᱪᱤᱠᱤᱛᱮ ᱢᱤᱫᱴᱟᱝ ᱚᱞ ᱦᱮᱯᱨᱟᱣ ᱠᱚ ᱫᱚᱦᱚ ᱞᱮᱫ ᱛᱟᱦᱮᱸᱫ᱾ ᱥᱟᱱᱟᱢ ᱠᱚ ᱛᱟᱵᱚᱱ ᱡᱚᱦᱟᱨ ᱜᱮ᱾ ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥᱤᱭᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱡᱟᱱᱩᱣᱟᱨᱤ 26 ᱛᱟᱹᱨᱤᱠᱷ ᱠᱟᱱᱟ᱾ ᱟᱨ ᱵᱟᱲᱟᱭ ᱟᱠᱟᱫ ᱜᱮᱭᱟ ᱵᱚᱱ ᱟᱞᱮ ᱢᱚᱭᱩᱨᱵᱷᱚᱸᱡᱽ ᱨᱮᱱᱟᱜ ᱡᱟᱦᱟᱸ ᱛᱤᱨᱤᱝ ᱵᱞᱚᱠ ᱨᱮ ᱯᱟᱲᱟᱣ ᱠᱟᱱᱟ ᱛᱟᱵᱚᱱ ᱡᱚᱛᱚ ᱠᱷᱚᱱᱟᱜ ᱢᱟᱨᱟᱝ ᱥᱯᱳᱨᱴᱥ ᱢᱮᱱ ᱞᱮᱠᱷᱟᱱ ᱫᱚ ᱯᱟᱺᱰᱩᱯᱟᱹᱱᱤ ᱛᱟᱵᱚᱱ ᱱᱟᱦᱟᱜ ᱵᱩᱡᱷᱟᱹᱜᱼᱟ᱾ ᱟᱨ ᱚᱸᱰᱮᱱᱟᱜ ᱤᱛᱤᱦᱟᱥ ᱧᱮᱞ ᱞᱮᱠᱷᱟᱱ ᱫᱚ ᱟᱹᱰᱤ ᱧᱟᱞᱟᱜ ᱜᱮᱭᱟ ᱛᱟᱵᱚᱱ᱾ ᱚᱸᱰᱮ ᱫᱚ ᱢᱟᱲᱟᱝ ᱠᱷᱚᱱᱟᱜ ᱜᱮ ᱟᱞᱮ ᱦᱩᱰᱤᱧ ᱦᱩᱰᱤᱧ ᱜᱤᱫᱽᱨᱟᱹ ᱠᱚᱨᱮ ᱠᱷᱚᱱᱟᱜ ᱜᱮᱞᱮ ᱵᱟᱲᱟᱭ ᱟᱠᱟᱫ, ᱢᱟᱱᱮ ᱟᱹᱰᱤ ᱥᱮᱫᱟᱭ ᱠᱷᱚᱱᱟᱜ ᱱᱚᱣᱟ ᱥᱯᱳᱨᱴᱥ ᱱᱚᱰᱮ ᱦᱩᱭᱩᱜᱼᱟ ᱛᱟᱵᱚᱱ᱾ ᱟᱨ ᱜᱚᱴᱟ ᱫᱤᱥᱚᱢ ᱨᱮᱱ ᱦᱚᱲ ᱠᱚ ᱡᱟᱣᱨᱟᱜᱼᱟ ᱱᱚᱰᱮ ᱫᱚ, ᱟᱹᱰᱤ ᱠᱮᱴᱮᱡ ᱠᱚ ᱡᱟᱣᱨᱟᱜᱼᱟ᱾ ᱟᱫᱚ ᱛᱮᱦᱮᱧ ᱫᱚ ᱱᱟᱦᱟᱜ ᱯᱩᱭᱞᱩ ᱢᱟᱦᱟ ᱠᱟᱱᱟ, ᱛᱚ ᱯᱩᱭᱞᱩ ᱢᱟᱦᱟ ᱨᱮᱫᱚ ᱱᱟᱦᱟᱜ ᱠᱤᱪᱷᱤ ᱜᱟᱱ ᱜᱤᱫᱽᱨᱟᱹ ᱠᱚᱣᱟᱜ ᱠᱷᱮᱞ ᱠᱚ ᱛᱟᱦᱮᱱᱟ ᱱᱟᱦᱟᱜ ᱛᱟᱵᱚᱱ᱾ ᱟᱫᱚ ᱪᱮᱫ ᱪᱮᱫ ᱠᱷᱮᱞ ᱠᱚ ᱱᱟᱦᱟᱜ ᱢᱮᱱᱟᱜᱼᱟ, ᱥᱮᱴᱮᱨ ᱠᱟᱛᱮ ᱱᱟᱦᱟᱜ ᱵᱚᱱ ᱵᱟᱲᱟᱭᱟ᱾ ᱟᱨ ᱱᱤᱛᱚᱜ ᱟᱫᱚ ᱟᱛᱨᱟ ᱦᱚᱨ ᱨᱮᱜᱮ ᱢᱮᱱᱟᱜ ᱟᱠᱟᱫ ᱵᱚᱱᱟ ᱱᱟᱦᱟᱜ᱾ ᱟᱨ ᱥᱟᱶ ᱨᱮ ᱱᱟᱦᱟᱜ ᱢᱮᱱᱟᱜ ᱟᱠᱟᱫ ᱠᱤᱱᱟ ᱟᱞᱮ ᱨᱮᱱ ᱡᱟᱦᱟᱸ ᱛᱟᱞᱮ ᱱᱟᱦᱟᱜ ᱡᱳᱜᱮᱥᱣᱚᱨ ᱵᱟᱹᱵᱩ ᱛᱟᱹᱠᱤᱱ ᱢᱮᱱᱟᱜ ᱠᱤᱱ ᱠᱟᱱᱟ ᱟᱨ ᱥᱟᱭᱱᱤᱠ ᱫᱟᱫᱟ ᱛᱟᱹᱠᱤᱱ ᱱᱟᱦᱟᱜ᱾ ᱡᱚᱦᱟᱨ ᱜᱮ ᱥᱟᱱᱟᱢ ᱠᱚ᱾ ᱱᱚᱜᱼᱚᱭ ᱱᱚᱝᱠᱟ ᱥᱮᱱ ᱦᱩᱭᱩᱜ ᱠᱟᱱᱟ ᱥᱟᱶ ᱥᱟᱶ᱾ ᱟᱞᱮᱭᱟᱜ ᱜᱨᱩᱯ ᱢᱟ ᱱᱟᱦᱟᱜ ᱱᱤᱝᱠᱟᱹ ᱫᱷᱟᱨᱟ ᱜᱮ ᱛᱟᱵᱚᱱ᱾ ᱟᱫᱚ ᱡᱟᱹᱥᱛᱤ ᱵᱟᱵᱚᱱ ᱵᱤᱞᱚᱢᱟ ᱛᱟᱵᱚᱱ, ᱥᱚᱡᱷᱮ ᱥᱯᱳᱨᱴ ᱴᱟᱺᱰᱤ ᱩᱛᱟᱹᱨ ᱵᱚᱱ ᱥᱮᱱ ᱞᱮᱱ ᱜᱮ ᱟᱨ ᱱᱟᱦᱟᱜ ᱵᱚᱱ ᱫᱮᱠᱷᱟᱣ ᱠᱟᱱᱟ ᱪᱮᱫ ᱪᱮᱫ ᱠᱚ ᱥᱟᱨᱮᱡ ᱟᱠᱟᱱᱟ, ᱢᱮᱱᱟᱜᱼᱟ ᱱᱟᱦᱟᱜ ᱛᱟᱵᱚᱱ᱾ ᱚᱱᱟ ᱠᱚᱜᱮ ᱱᱟᱦᱟᱜ ᱵᱚᱱ ᱧᱮᱞ ᱧᱚᱜᱟ᱾ ᱟᱨ ᱡᱟᱦᱟᱸᱭ ᱠᱚ ᱛᱟᱵᱚᱱ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱧᱚᱜ ᱠᱟᱜ ᱯᱮ, ᱟᱹᱰᱤ ᱟᱨ ᱱᱚᱜᱼᱚ ᱱᱚᱝᱠᱟ ᱱᱟᱜ ᱛᱟᱵᱚᱱ ᱱᱚᱣᱟ ᱯᱟᱺᱰᱩᱯᱟᱱᱤ ᱥᱯᱳᱨᱴᱥ ᱜᱚᱰᱟ ᱛᱮ ᱱᱟᱜ ᱵᱚᱱ ᱵᱚᱞᱚ ᱩᱛᱟᱹᱨ ᱟᱠᱟᱱ ᱛᱟᱵᱚᱱ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱱᱟᱜ ᱠᱚ ᱥᱟᱡᱟᱣ ᱟᱠᱟᱫᱼᱟ ᱱᱚᱰᱮ᱾ ᱯᱩᱨᱟᱹ ᱠᱚᱢᱤᱴᱤ ᱯᱟᱦᱴᱟ ᱥᱮᱫ ᱠᱷᱚᱱᱟᱜ ᱯᱩᱨᱟᱹ ᱪᱟᱹᱨᱤ ᱫᱷᱟᱨ ᱢᱟᱱᱮ ᱡᱚᱛᱚ ᱠᱷᱚᱱᱟᱜ ᱡᱟᱦᱟᱸ ᱜᱮ ᱱᱟᱜ ᱱᱮᱥ ᱛᱟᱵᱚᱱ 65 ᱵᱚᱨᱥᱚ ᱛᱟᱵᱚᱱ ᱱᱚᱰᱮ ᱦᱩᱭᱩᱜ ᱠᱟᱱᱟ ᱛᱟᱵᱚᱱ᱾ ᱢᱟᱱᱮ 2025 ᱥᱩᱫᱷᱟᱹ ᱛᱟᱵᱚᱱ ᱢᱟᱱᱮ 65 ᱤᱭᱟᱨᱥ ᱛᱟᱠᱚ ᱦᱩᱭᱩᱜ ᱠᱟᱱᱟ᱾ ᱟᱨ ᱱᱮᱥᱟᱜ ᱡᱚᱛᱚ ᱠᱷᱚᱱᱟᱜ ᱱᱟᱜ ᱵᱮᱥᱴ ᱰᱮᱠᱳᱨᱮᱥᱚᱱ ᱦᱩᱭ ᱟᱠᱟᱱᱟ, ᱯᱷᱤᱞᱰ ᱠᱚ ᱛᱟᱵᱚᱱ ᱪᱟᱹᱨᱤ ᱫᱷᱟᱨ ᱯᱩᱨᱟᱹ ᱪᱮᱦᱨᱟ ᱠᱚ ᱥᱟᱡᱟᱣ ᱟᱠᱟᱫᱼᱟ᱾ ᱟᱨ ᱠᱷᱮᱞ ᱠᱚᱦᱚᱸ ᱛᱟᱵᱚᱱ ᱟᱹᱰᱤ ᱱᱟᱯᱟᱭ ᱱᱟᱯᱟᱭᱟᱜ ᱜᱮ ᱱᱚᱰᱮ ᱫᱚ ᱟᱵᱚ ᱥᱚᱢᱟᱡᱽ ᱨᱮᱱᱟᱜ ᱡᱟᱦᱟᱸ ᱚᱞᱪᱤᱠᱤ ᱠᱚ ᱦᱩᱭᱩᱜ ᱠᱟᱱᱟ, ᱟᱭᱢᱟ ᱞᱮᱠᱟᱱᱟᱜ ᱠᱩᱠᱞᱤ ᱠᱚ ᱱᱚᱰᱮ ᱛᱟᱠᱚ ᱦᱩᱭᱩᱜ ᱠᱟᱱᱟ, ᱜᱤᱫᱽᱨᱟᱹ ᱠᱚᱣᱟᱜ ᱴᱮᱥᱴ ᱠᱚ ᱱᱟᱜ᱾ ᱟᱨ ᱚᱱᱟ ᱠᱚ ᱱᱟᱜ ᱵᱚᱱ ᱧᱮᱞᱟ᱾ ᱛᱚ ᱱᱤᱛᱚᱜ ᱱᱟᱜ ᱥᱟᱭᱠᱮᱞ ᱨᱮᱥᱤᱝ ᱦᱩᱭᱩᱜ ᱞᱟᱹᱜᱤᱫ ᱱᱟᱜ ᱥᱟᱡᱟᱣ ᱥᱟᱯᱲᱟᱣ ᱠᱟᱱᱟ᱾ ᱟᱨ ᱴᱷᱤᱠ ᱜᱮᱭᱟ, ᱱᱟᱜ ᱛᱚ ᱢᱤᱫ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱡᱟᱦᱟᱸ ᱠᱷᱮᱞ ᱠᱚ ᱢᱮᱱᱟᱜᱼᱟ, ᱚᱱᱟ ᱠᱚ ᱵᱚᱱ ᱧᱮᱞ ᱞᱮᱜᱮ, ᱚᱱᱟ ᱯᱚᱨᱮ ᱵᱚᱱ ᱜᱟᱯᱟᱞᱢᱟᱨᱟᱣᱟ᱾ 21 ᱱᱚᱢᱵᱚᱨ ᱠᱚᱢᱯᱞᱤᱴ ᱦᱩᱭ ᱟᱠᱟᱱᱟ᱾ ᱦᱮᱸ, ᱴᱚᱯ 3 ᱨᱮ ᱦᱤᱡᱩᱜᱼᱟ᱾ ᱴᱚᱯ 3 ᱨᱮ ᱟᱨ 15 ᱨᱟᱣᱩᱱᱰ ᱢᱮᱱᱟᱜᱼᱟ᱾ ᱟᱨ 4 ᱨᱟᱣᱩᱱᱰ ᱚᱪᱷᱤ᱾ 22 ᱨᱟᱣᱩᱱᱰ ᱠᱚᱢᱯᱞᱤᱴ᱾ 22 ᱨᱟᱣᱩᱱᱰ ᱠᱚᱢᱯᱞᱤᱴ ᱵᱷᱟᱭ᱾ ᱵᱷᱟᱭ, ᱡᱳᱨ ᱞᱟᱜᱟᱣ᱾ ᱡᱳᱨ ᱞᱟᱜᱟᱣ, ᱚᱲᱟᱜ ᱨᱮ᱾ ᱥᱚᱠᱠᱚᱨ ᱠᱟᱹᱢᱤ᱾ 23 ᱨᱟᱣᱩᱱᱰ ᱠᱚᱢᱯᱞᱤᱴ᱾ ᱟᱨ 2 ᱨᱟᱣᱩᱱᱰ᱾ ᱟᱨ 2 ᱨᱟᱣᱩᱱᱰ ᱥᱮ ᱪᱚᱞᱚ᱾ 23 ᱨᱟᱣᱩᱱᱰ ᱠᱚᱢᱯᱞᱤᱴ ᱦᱩᱭ ᱜᱮᱭᱟᱪᱷᱤ᱾ ᱠᱷᱩᱵ ᱡᱳᱨᱮ ᱯᱟᱦᱞᱣᱟᱱ᱾ 24 round complete, last round. Last round, final, final. Last round ᱠᱟᱱᱟ᱾ ᱞᱟᱥᱴ ᱨᱟᱣᱩᱱᱰ ᱨᱮ ᱧᱮᱞ ᱯᱮ, ᱚᱠᱚᱭ ᱪᱮᱫ ᱠᱚ ᱪᱤᱠᱟᱹᱭᱟ, ᱚᱠᱚᱭ ᱠᱚ ᱵᱟᱪᱷᱟᱣ ᱠᱟᱱᱟ ᱞᱟᱥᱴ ᱨᱟᱣᱩᱱᱰ ᱨᱮ᱾ ᱛᱟᱲᱟᱛᱟᱲᱤ ᱠᱚ ᱞᱟᱜᱟᱣ ᱠᱟᱜᱼᱟ, ᱛᱟᱲᱟᱛᱟᱲᱤ᱾ ᱦᱮᱸ, ᱢᱩᱪᱟᱹᱫ ᱮᱱᱟ᱾ 25 ᱨᱟᱣᱩᱱᱰ ᱠᱚᱢᱯᱞᱤᱴ᱾ ᱟᱨ ᱚᱠᱚᱭ ᱠᱚ ᱯᱷᱟᱥᱴ, ᱥᱮᱠᱮᱱᱰ, ᱛᱷᱟᱨᱰ ᱟᱠᱟᱱᱟ, ᱩᱱᱠᱩ ᱧᱩᱛᱩᱢ᱾ ᱱᱚᱰᱮᱱᱟᱜ ᱫᱚ ᱵᱮᱴᱟ ᱞᱟᱭᱤᱴ ᱚᱯᱟᱨᱮᱴᱚᱨ ᱵᱷᱟᱭ, ᱞᱟᱭᱤᱴ ᱡᱟᱞᱟᱭ ᱫᱮᱵᱮ᱾ ᱚᱯᱟᱨᱮᱴᱚᱨ ᱵᱟᱵᱩ, ᱞᱟᱭᱤᱴ ᱵᱤᱱ ᱡᱩᱞ᱾ ᱦᱚᱸᱜᱼᱚᱭ ᱮᱦᱚᱵ ᱩᱛᱟᱹᱨ ᱟᱠᱟᱱᱟ, ᱟᱹᱰᱤ ᱡᱚᱵᱚᱨᱫᱚᱥᱛ ᱠᱚ ᱫᱟᱹᱲ ᱠᱟᱱ ᱛᱟᱵᱚᱱᱟ᱾ ᱟᱹᱰᱤ ᱡᱚᱵᱚᱨᱫᱚᱥᱛ, ᱵᱟᱨ ᱫᱷᱟᱣ ᱠᱚ ᱫᱟᱹᱲ ᱟᱹᱪᱩᱨᱟ, ᱵᱟᱨ ᱫᱷᱟᱣ᱾ ᱵᱟᱨ ᱫᱷᱟᱣ ᱨᱮᱱᱟᱜ ᱥᱚᱢᱚᱭ ᱫᱚ ᱢᱮᱱᱟᱜ ᱜᱮᱭᱟ, ᱵᱟᱨ ᱫᱷᱟᱣ᱾ ᱟᱹᱰᱤ ᱠᱩᱨᱩᱢᱩᱴᱩ ᱠᱚ ᱫᱟᱹᱲ ᱠᱟᱱ ᱛᱟᱵᱚᱱᱟ᱾ ᱟᱹᱰᱤ ᱠᱩᱨᱩᱢᱩᱴᱩ, ᱵᱟᱨ ᱫᱷᱟᱣ ᱨᱮᱱᱟᱜ ᱠᱚ ᱫᱟᱹᱲ ᱟᱹᱪᱩᱨᱟ, ᱮᱛᱚᱦᱚᱵ ᱨᱟᱣᱩᱱᱰ ᱪᱟᱹᱞᱩ ᱟᱠᱟᱱ ᱜᱮᱭᱟ᱾ ᱮᱠ ᱨᱟᱣᱩᱱᱰ ᱠᱚᱢᱯᱞᱤᱴ, ᱮᱠ ᱨᱟᱣᱩᱱᱰ ᱠᱚᱢᱯᱞᱤᱴ᱾ ᱱᱤᱛᱚᱜ ᱦᱚᱸ ᱥᱚᱢᱚᱭ ᱫᱚ ᱢᱮᱱᱟᱜ ᱜᱮᱭᱟ, ᱢᱟ᱾ ᱡᱳᱨ ᱞᱟᱜᱟᱣ ᱢᱟ, ᱡᱳᱨ ᱞᱟᱜᱟᱣ ᱢᱟ, ᱟᱹᱰᱤ ᱱᱟᱯᱟᱭ ᱯᱨᱟᱭᱤᱡᱽ ᱢᱮᱱᱟᱜᱼᱟ᱾ ᱡᱩᱣᱟᱹᱱ ᱠᱩᱲᱤ ᱠᱚ 200 ᱴᱟᱠᱟ ᱠᱚ ᱦᱟᱛᱟᱣᱟ᱾ ᱢᱩᱪᱟᱹᱫ ᱨᱟᱣᱩᱱᱰ, ᱢᱩᱪᱟᱹᱫ ᱨᱟᱣᱩᱱᱰ ᱠᱟᱱᱟ, ᱢᱩᱪᱟᱹᱫ ᱨᱟᱣᱩᱱᱰ, ᱢᱩᱪᱟᱹᱫ ᱨᱟᱣᱩᱱᱰ ᱠᱟᱱᱟ᱾ ᱢᱟ, ᱢᱟ, ᱯᱟᱨᱚᱢ ᱦᱩᱭ ᱟᱠᱟᱱ ᱛᱟᱹᱵᱤᱱ᱾ ᱡᱟᱭᱦᱳᱠ, ᱡᱚᱛᱚ ᱦᱚᱲ ᱜᱮ ᱟᱹᱰᱤ ᱱᱟᱯᱟᱭ ᱯᱮ ᱠᱳᱥᱤᱥ ᱞᱮᱫᱟ, ᱟᱹᱰᱤ ᱱᱟᱯᱟᱭ ᱜᱮ ᱠᱳᱥᱤᱥ ᱛᱟᱦᱮᱸ ᱠᱟᱱᱟ᱾ ᱮᱱᱛᱮ ᱨᱮᱦᱚᱸ ᱵᱟᱨᱭᱟ ᱥᱤᱨᱯᱟᱹ ᱟᱫᱚ ᱱᱩᱠᱤᱱ ᱦᱟᱸᱜ ᱵᱤᱴᱤ ᱛᱟᱹᱠᱤᱱ ᱵᱚᱱ ᱠᱩᱞᱤ ᱧᱚᱜ ᱠᱤᱱᱟ ᱦᱟᱸᱜ ᱪᱮᱫ ᱨᱮᱱᱟᱜ ᱯᱨᱟᱭᱤᱡᱽ ᱠᱤᱱ ᱧᱟᱢ ᱟᱠᱟᱫ ᱟᱨ ᱟᱹᱰᱤ ᱢᱟᱨᱟᱝ ᱢᱟᱨᱟᱝ ᱥᱟᱢᱟᱱ ᱠᱤᱱ ᱥᱟᱵ ᱟᱠᱟᱫ ᱦᱟᱸᱜ᱾ ᱵᱤᱴᱤ, ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱵᱟᱱᱟ ᱦᱚᱲ ᱜᱮ? ᱡᱚᱦᱟᱨ ᱜᱮ᱾ ᱟᱪᱪᱷᱟ, ᱟᱹᱵᱤᱱ ᱫᱚ ᱚᱠᱟ ᱨᱮ ᱠᱟᱱᱟ ᱵᱤᱱ? ᱟᱹᱛᱩ ᱢᱟᱥᱮ ᱞᱟᱹᱭ ᱧᱚᱜ ᱵᱤᱱ ᱛᱟᱵᱚᱱ᱾ ᱟᱹᱞᱤᱧ ᱫᱚ ᱟᱹᱛᱩ ᱫᱚ ᱛᱤᱨᱤᱝ᱾ ᱟᱪᱪᱷᱟ, ᱟᱹᱵᱤᱱ ᱫᱚ? ᱟᱹᱞᱤᱧ ᱫᱚ ᱠᱷᱚᱸᱰᱵᱚᱸᱫᱽ, ᱨᱟᱭᱨᱚᱝᱯᱩᱨ᱾ ᱨᱟᱭᱨᱚᱝᱯᱩᱨ᱾ ᱟᱹᱰᱤ ᱥᱟᱺᱜᱤᱧ ᱠᱷᱚᱱ ᱵᱤᱱ ᱥᱮᱴᱮᱨ ᱟᱠᱟᱱᱟ᱾ ᱟᱪᱪᱷᱟ, ᱱᱚᱣᱟ ᱫᱚ ᱪᱮᱫ ᱵᱟᱠᱷᱨᱟ ᱯᱨᱟᱭᱤᱡᱽ ᱵᱤᱱ ᱧᱟᱢ ᱟᱠᱟᱫ ᱛᱟᱵᱚᱱ? ᱡᱩᱣᱟᱹᱱ ᱠᱩᱲᱤ ᱠᱚᱣᱟᱜ ᱫᱟᱹᱲ ᱦᱮᱯᱨᱟᱣ᱾ ᱟᱪᱪᱷᱟ, ᱟᱪᱪᱷᱟ᱾ ᱦᱳᱭ, 200 ᱢᱤᱴᱟᱨ᱾ ᱟᱹᱵᱤᱱ ᱫᱚ ᱚᱠᱟ ᱯᱨᱟᱭᱤᱡᱽ ᱵᱤᱱ ᱧᱟᱢ ᱟᱠᱟᱫ? ᱮᱛᱚᱦᱚᱵ ᱯᱨᱟᱭᱤᱡᱽ᱾ ᱮᱛᱚᱦᱚᱵ, ᱟᱹᱵᱤᱱ ᱫᱚ ᱫᱚᱥᱟᱨ? ᱫᱚᱥᱟᱨᱟᱜ᱾ ᱟᱪᱪᱷᱟ, ᱟᱪᱪᱷᱟ, ᱟᱹᱵᱤᱱ ᱡᱟᱦᱟᱸ ᱱᱚᱣᱟ ᱯᱨᱟᱭᱤᱡᱽ ᱵᱤᱱ ᱧᱟᱢ ᱠᱮᱫ ᱛᱟᱵᱚᱱ, ᱱᱚᱣᱟ ᱫᱚ ᱟᱹᱵᱤᱱ ᱥᱯᱮᱥᱟᱞ ᱱᱚᱰᱮ ᱱᱚᱣᱟ ᱫᱟᱹᱲ ᱵᱟᱠᱷᱨᱟ ᱵᱤᱱ ᱦᱮᱡ ᱞᱮᱱᱟ ᱥᱮ ᱯᱮᱲᱟ ᱠᱚ ᱢᱮᱱᱟᱜ ᱠᱚᱣᱟ? ᱱᱚᱝᱠᱟ ᱢᱟᱱᱮ ᱥᱯᱳᱨᱴ ᱧᱮᱞ ᱞᱮᱠᱟ ᱜᱮᱞᱮ ᱦᱮᱡ ᱠᱟᱱᱟ, ᱯᱮᱲᱟ ᱫᱚ ᱵᱟᱹᱪᱩᱜ ᱠᱚᱣᱟ᱾ ᱟᱪᱪᱷᱟ, ᱟᱪᱪᱷᱟ᱾ ᱦᱳᱭ᱾ ᱟᱨ ᱩᱱᱫᱤᱱ ᱚᱰᱚᱠ ᱵᱟᱲᱟᱜᱼᱟ ᱥᱮ ᱞᱮ ᱢᱟᱲᱟᱝ ᱛᱮ, ᱮᱱᱠᱷᱟᱱ ᱚᱱᱟ ᱨᱟᱹᱥᱠᱟᱹ ᱠᱚ᱾ ᱟᱪᱪᱷᱟ, ᱟᱹᱵᱤᱱ ᱱᱚᱣᱟ ᱯᱷᱟᱥᱴ ᱯᱨᱟᱭᱤᱡᱽ ᱡᱟᱦᱟᱸ ᱵᱤᱱ ᱧᱟᱢ ᱠᱮᱜᱼᱟ, ᱡᱟᱦᱟᱸ ᱵᱤᱱ ᱫᱟᱹᱲ ᱠᱮᱜᱼᱟ, ᱧᱮᱞ ᱠᱮᱫ ᱵᱤᱱᱟᱞᱮ ᱟᱹᱰᱤ ᱥᱯᱤᱰ ᱜᱮᱵᱤᱱ ᱫᱟᱹᱲ ᱠᱮᱜᱼᱟ, ᱛᱚ ᱱᱚᱣᱟ ᱫᱟᱹᱲ ᱫᱚ ᱛᱟᱹᱵᱤᱱ ᱢᱟᱲᱟᱝ ᱠᱷᱚᱱᱟᱜ ᱵᱤᱱ ᱯᱨᱮᱠᱴᱤᱥ ᱛᱟᱦᱮᱸ ᱠᱟᱱᱟ ᱥᱮ ᱪᱮᱫ ᱞᱮᱠᱟ? ᱦᱳᱭ, ᱢᱟᱲᱟᱝ ᱜᱤᱫᱽᱨᱟᱹ ᱠᱷᱚᱱ ᱜᱮᱞᱤᱧ ᱥᱯᱳᱨᱴ ᱛᱟᱦᱮᱱᱚᱜ᱾ ᱟᱫᱚ ᱱᱤᱛᱚᱜ ᱫᱚ ᱡᱟᱶᱟᱭ ᱠᱟᱛᱮ ᱫᱚ ᱵᱟᱹᱞᱤᱧ ᱯᱨᱮᱠᱴᱤᱥ ᱵᱟᱲᱟ ᱟᱠᱟᱫᱼᱟ᱾ ᱢᱟᱲᱟᱝ ᱫᱚᱞᱤᱧ ᱯᱨᱮᱠᱴᱤᱥᱟ ᱛᱟᱦᱮᱱ, ᱜᱚᱴᱟ ᱥᱯᱳᱨᱴ ᱞᱤᱧ ᱫᱟᱬᱟ, ᱛᱟᱨᱯᱚᱨᱮ ᱥᱴᱮᱴ ᱞᱮᱵᱮᱞ ᱫᱷᱟᱹᱵᱤᱡ ᱞᱤᱧ ᱠᱷᱮᱞ ᱟᱠᱟᱫᱼᱟ᱾ ᱟᱪᱪᱷᱟ, ᱟᱪᱪᱷᱟ᱾ ᱦᱳᱭ᱾ ᱟᱹᱰᱤ ᱟᱹᱰᱤ ᱥᱟᱨᱦᱟᱣ ᱜᱮ, ᱱᱩᱠᱤᱱ ᱥᱴᱮᱴ ᱞᱮᱵᱮᱞ ᱱᱟᱦᱟᱜ ᱠᱤᱱ ᱠᱷᱮᱞ ᱟᱠᱟᱫ ᱛᱟᱵᱚᱱ᱾ ᱟᱹᱵᱤᱱ ᱫᱚ ᱱᱤᱛᱚᱜ ᱪᱮᱫ ᱞᱮᱠᱟ ᱯᱨᱮᱠᱴᱤᱥ ᱫᱚ? ᱟᱹᱞᱤᱧ ᱦᱚᱸ ᱢᱟᱲᱟᱝ ᱛᱮ ᱜᱤᱫᱽᱨᱟᱹ ᱠᱷᱚᱱᱟᱜ ᱜᱮ ᱱᱮᱥᱱᱟᱞ ᱦᱟᱹᱨᱤᱡ ᱞᱤᱧ ᱠᱷᱮᱞ ᱟᱠᱟᱫᱼᱟ᱾ ᱟᱫᱚ ᱚᱱᱟ ᱨᱟᱹᱥᱠᱟᱹ ᱢᱮᱱᱟᱜᱼᱟ, ᱱᱤᱛᱚᱜ ᱦᱚᱸ ᱚᱱᱠᱟ ᱜᱮ ᱡᱟᱦᱟᱸ ᱠᱚᱨᱮ ᱦᱩᱭᱩᱜ ᱠᱟᱱᱟ ᱯᱟᱨᱴᱤᱥᱤᱯᱮᱱᱴ ᱵᱟᱠᱷᱨᱟ ᱪᱟᱞᱟᱜ ᱠᱟᱱ ᱜᱮᱭᱟᱞᱤᱧ᱾ ᱟᱭᱢᱟ ᱥᱟᱨᱦᱟᱣ ᱛᱟᱵᱚᱱ, ᱧᱮᱞ ᱫᱟᱲᱮᱭᱟᱠᱤᱱ ᱠᱟᱱᱟ ᱵᱚᱱ ᱛᱮᱦᱮᱧ ᱠᱩᱲᱤ ᱦᱚᱯᱚᱱ ᱠᱟᱛᱮ ᱦᱚᱸ ᱟᱹᱠᱤᱱ ᱱᱮᱥᱱᱟᱞ ᱫᱷᱟᱹᱨᱤᱡ ᱠᱤᱱ ᱠᱷᱮᱞ ᱟᱠᱟᱫ ᱢᱮᱱᱛᱮ ᱠᱤᱱ ᱞᱟᱹᱭᱮᱜᱼᱟ᱾ ᱟᱨ ᱱᱚᱣᱟ ᱠᱚᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱟᱨ ᱱᱩᱠᱤᱱᱟᱜ ᱧᱮᱞᱛᱮ ᱟᱵᱚᱨᱮᱱ ᱠᱚᱲᱟ ᱦᱚᱯᱚᱱ ᱠᱚᱦᱚᱸ ᱪᱮᱫᱚᱜ ᱛᱟᱵᱚᱱ ᱢᱟ ᱟᱨ ᱱᱚᱝᱠᱟ ᱜᱮ ᱧᱩᱛᱩᱢ ᱟᱨᱡᱟᱣ ᱛᱟᱵᱚᱱ ᱢᱟ᱾ ᱟᱫᱚ ᱴᱷᱤᱠ ᱜᱮᱭᱟ, ᱟᱹᱞᱤᱧ ᱥᱮᱫ ᱠᱷᱚᱱ ᱢᱩᱪᱟᱹᱫ ᱡᱚᱦᱟᱨ ᱜᱮ᱾ ᱟᱹᱛᱩ ᱫᱚ ᱱᱟᱦᱟᱜ ᱛᱤᱨᱤᱝ ᱟᱨ ᱥᱚᱵᱤᱛᱟ ᱢᱩᱨᱢᱩ, ᱟᱹᱛᱩ ᱫᱚ ᱱᱟᱦᱟᱜ ᱠᱷᱚᱲᱵᱚᱱ᱾ ᱟᱨ ᱱᱚᱣᱟ ᱥᱤᱨᱯᱟᱹ ᱨᱮ ᱠᱤᱱ ᱪᱟᱞᱟᱜᱼᱟ ᱟᱵᱚ ᱡᱮᱯᱤ ᱡᱟᱠᱟᱛ ᱴᱩᱰᱩ ᱯᱟᱨᱟᱱᱤᱠ ᱡᱚᱭᱮᱱᱴ ᱥᱮᱠᱨᱮᱴᱟᱨᱤ ᱴᱤᱠᱟᱹᱨᱟᱢ ᱦᱟᱸᱥᱫᱟ ᱜᱚᱢᱠᱮ ᱛᱟᱹᱠᱤᱱ᱾ ᱴᱤᱠᱟᱹᱨᱟᱢ ᱦᱟᱸᱥᱫᱟ ᱥᱟᱨ, ᱟᱹᱵᱤᱱ ᱵᱤᱱ ᱦᱤᱡᱩᱜᱼᱟ ᱟᱨ ᱟᱹᱵᱤᱱᱟᱜ ᱥᱟᱹᱜᱩᱱ ᱛᱤ ᱛᱮ ᱱᱟᱦᱟᱜ ᱱᱚᱣᱟ ᱥᱤᱨᱯᱟᱹ ᱟᱹᱰᱤ ᱢᱚᱡᱟ ᱦᱩᱭᱱᱟ ᱛᱟᱵᱚᱱ ᱜᱤᱫᱽᱨᱟᱹ ᱠᱚᱣᱟᱜ᱾ ᱵᱷᱤᱠᱴᱨᱤ ᱥᱴᱳᱨ ᱨᱮ ᱦᱤᱡᱩᱜ ᱵᱤᱱ᱾ ᱯᱨᱟᱭᱤᱡᱽ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱟᱹᱰᱤ ᱢᱟᱨᱟᱝ ᱢᱟᱨᱟᱝ ᱯᱨᱟᱭᱤᱡᱽ ᱟᱨ ᱵᱟᱝ ᱵᱟᱹᱵᱩ, ᱪᱤᱞᱤ ᱧᱩᱛᱩᱢ ᱢᱟ ᱛᱟᱞᱟᱝ? ᱯᱚᱝᱠᱚᱡᱽ᱾ ᱟᱹᱛᱩ ᱫᱚ ᱚᱠᱟᱨᱮ? ᱥᱤᱭᱟᱡᱟᱝ᱾ ᱟᱪᱪᱷᱟ, ᱟᱨ ᱱᱚᱣᱟ ᱯᱨᱟᱭᱤᱡᱽ ᱮᱢ ᱧᱟᱢ ᱠᱮᱜᱼᱟ, ᱪᱮᱫ ᱮᱢ ᱧᱟᱢ ᱠᱮᱜᱼᱟ ᱱᱚᱣᱟ ᱫᱚ? ᱵᱮᱝᱜᱚᱰᱤᱭᱟ᱾ ᱵᱮᱝᱜᱚᱰᱤᱭᱟ? ᱯᱩᱨᱟᱹᱢ ᱫᱚᱱ ᱠᱮᱜᱼᱟ? ᱦᱚᱸ᱾ ᱟᱪᱪᱷᱟ, ᱚᱞᱚᱜ ᱠᱟᱱᱟᱢ ᱪᱮ ᱵᱟᱝᱟ? ᱚᱞᱚᱜ ᱠᱟᱹᱱᱟᱹᱧ᱾ ᱛᱤᱱᱟᱹᱜ ᱨᱮ? 5 ᱨᱮ᱾ ᱚᱠᱟᱨᱮᱢ ᱚᱞᱚᱜ ᱠᱟᱱᱟ? ᱜᱟᱢᱵᱷᱟᱹᱨᱤᱭᱟᱹ᱾ ᱜᱟᱢᱵᱷᱟᱹᱨᱤᱭᱟᱹ? ᱟᱪᱪᱷᱟ, ᱟᱨ ᱥᱠᱩᱞ ᱫᱚ ᱵᱟᱢ ᱪᱟᱞᱟᱣ ᱠᱟᱱᱟ ᱛᱮᱦᱮᱧ ᱫᱚ? ᱚᱦᱚᱸᱜ᱾ ᱜᱟᱯᱟᱧ ᱪᱟᱞᱟᱜᱼᱟ᱾ ᱜᱟᱯᱟᱢ ᱪᱟᱞᱟᱜᱼᱟ? ᱦᱳᱥᱴᱮᱞ᱾ ᱟᱪᱪᱷᱟ, ᱟᱨ ᱱᱚᱣᱟ ᱫᱚ ᱢᱟᱲᱟᱝ ᱠᱷᱚᱱᱮᱢ ᱩᱭᱦᱟᱹᱨ ᱞᱮᱫ ᱛᱟᱦᱮᱸᱫ ᱵᱮᱝᱜᱚᱰᱤᱭᱟ ᱨᱤᱧ ᱚᱰᱚᱠᱚᱜᱼᱟ ᱢᱮᱱᱛᱮ? ᱦᱳᱭ, ᱵᱟᱝᱟ᱾ ᱥᱯᱳᱨᱴ ᱧᱮᱞ ᱞᱮ ᱛᱟᱦᱮᱸ ᱞᱮᱱᱟ, ᱟᱫᱚ ᱫᱟᱹᱲ ᱛᱟᱞᱮ ᱦᱩᱭᱱᱟ, ᱚᱱᱟ ᱨᱮ ᱵᱟᱝ ᱯᱷᱟᱥᱴ ᱞᱮᱱᱟ, ᱤᱱᱟᱹ ᱠᱷᱟᱱ ᱢᱮᱱᱮᱫ ᱵᱮᱝᱜᱚᱰᱤᱭᱟ ᱨᱮ ᱯᱷᱟᱥᱴ ᱮᱢᱟᱱᱚᱜ ᱠᱷᱟᱱᱤᱧ ᱪᱚᱞᱚᱧ ᱚᱰᱚᱠ ᱠᱚᱜᱼᱟ, ᱤᱱᱟᱹ ᱠᱷᱟᱱ ᱥᱮᱠᱮᱱᱰ ᱮᱱᱟᱹᱧ᱾ ᱴᱷᱤᱠ ᱜᱮᱭᱟ, ᱠᱩᱥᱤᱭᱮᱱᱟᱢ ᱪᱮ ᱵᱟᱝ, ᱨᱟᱹᱥᱠᱟᱹᱭᱮᱱᱟᱢ ᱪᱮ ᱵᱟᱝ? ᱠᱩᱥᱤᱭᱮᱱᱟᱢ ᱛᱚ? ᱦᱮᱸ᱾ ᱴᱷᱤᱠ ᱜᱮᱭᱟ, ᱚᱞᱚᱜ ᱦᱚᱸ ᱱᱚᱝᱠᱟ ᱜᱮ ᱯᱷᱟᱥᱚᱜ ᱢᱮ, ᱦᱮᱸ? ᱦᱳᱭ᱾ ᱟᱨ ᱱᱚᱣᱟ ᱛᱟᱵᱚᱱ ᱦᱟᱸᱜ ᱯᱟᱺᱰᱩᱯᱟᱹᱱᱤ ᱥᱯᱳᱨᱴᱥ ᱜᱚᱰᱟ ᱵᱷᱤᱛᱤᱨ ᱨᱮ ᱛᱟᱦᱮᱱᱟ, ᱟᱹᱰᱤ ᱢᱟᱨᱟᱝ ᱴᱤᱠᱟᱹ ᱠᱤᱱ ᱜᱮᱭᱟ ᱯᱮ ᱱᱩᱠᱤᱱ, ᱛᱤᱱᱟᱹᱜ ᱥᱟᱺᱜᱤᱧ ᱠᱷᱚᱱ ᱠᱤᱱ ᱥᱮᱴᱮᱨ ᱟᱠᱟᱱ ᱛᱟᱵᱚᱱᱟ ᱱᱩᱠᱤᱱ, ᱡᱚᱛᱚ ᱦᱚᱲ ᱨᱮᱱ ᱫᱟᱫᱟ ᱛᱟᱹᱠᱤᱱ ᱠᱟᱱᱟ ᱠᱤᱱ, ᱪᱟᱸᱫᱚ ᱵᱚᱸᱜᱟ ᱞᱮᱠᱟᱱ ᱠᱤᱱ᱾ ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱟᱨ ᱱᱚᱣᱟ ᱯᱟᱺᱰᱩᱯᱟᱹᱱᱤ ᱯᱟᱛᱟ ᱨᱮ ᱦᱮᱡ ᱠᱟᱛᱮ, ᱥᱯᱳᱨᱴ ᱨᱮ ᱦᱮᱡ ᱠᱟᱛᱮ ᱱᱩᱱᱟᱹᱜ ᱚᱵᱟᱠ ᱞᱤᱧ ᱵᱩᱡᱷᱟᱹᱣ ᱠᱮᱭᱟ᱾ ᱟᱹᱞᱤᱧ ᱩᱭᱦᱟᱹᱨᱮᱫ ᱛᱟᱦᱮᱱᱟ ᱵᱷᱩᱞ ᱛᱮᱞᱤᱧ ᱦᱮᱡ ᱟᱠᱟᱱᱟ, ᱠᱤᱱᱛᱩ ᱵᱷᱩᱞ ᱛᱮᱫᱚ ᱵᱟᱝᱟ, ᱪᱟᱸᱫᱚ ᱵᱚᱸᱜᱟ ᱴᱷᱤᱠ ᱡᱟᱭᱜᱟ ᱜᱮ ᱜᱚᱦᱚᱲ ᱟᱹᱜᱩ ᱟᱠᱟᱫ ᱞᱤᱧᱟᱭ᱾ ᱱᱚᱰᱮ ᱫᱚᱵᱚᱱ ᱦᱮᱡ ᱞᱮᱱ ᱛᱟᱦᱮᱸᱫ, ᱟᱵᱚ ᱡᱮ ᱱᱚᱣᱟ ᱦᱚᱥᱯᱤᱴᱟᱞ ᱨᱮ ᱚᱠᱚᱭ ᱠᱚᱵᱚᱱ ᱛᱟᱦᱮᱸ ᱞᱮᱱ, ᱫᱟᱹᱭ ᱛᱟᱹᱠᱤᱱ ᱠᱤᱱ ᱛᱟᱦᱮᱸ ᱞᱮᱱᱟ᱾ ᱛᱚ ᱩᱱᱠᱤᱱ ᱫᱟᱹᱭ ᱛᱟᱹᱠᱤᱱ ᱦᱟᱸᱜ, ᱫᱟᱹᱭ ᱦᱚᱯᱚᱱ ᱵᱚᱱ ᱵᱟᱯᱞᱟ ᱠᱮᱫᱮᱭᱟ᱾ ᱛᱚ ᱚᱱᱮ ᱡᱟᱦᱟᱸ ᱵᱚᱱ ᱯᱮᱲᱟ ᱠᱟᱱᱟ ᱦᱚᱥᱯᱤᱴᱟᱞ ᱠᱷᱚᱱ, ᱟᱫᱚ ᱚᱱᱟ ᱯᱮᱲᱟ ᱵᱟᱝ ᱛᱚᱯᱟᱜ ᱠᱟᱱᱟ᱾ ᱛᱚ ᱡᱟᱦᱟᱱᱟᱜ ᱯᱨᱳᱜᱨᱟᱢ ᱨᱮᱜᱮ, ᱡᱚᱛᱚ ᱯᱨᱳᱜᱨᱟᱢ ᱨᱮᱜᱮ ᱦᱤᱨᱤ ᱦᱤᱯᱤᱨᱤ ᱪᱟᱹᱞᱩ ᱟᱠᱟᱱᱟ᱾ ᱛᱚ ᱫᱟᱹᱭ ᱛᱟᱹᱠᱤᱱ ᱠᱤᱱ ᱞᱟᱹᱭᱮᱫᱼᱟ, "ᱫᱩ ᱚᱸᱰᱮ ᱫᱟᱬᱟ ᱟᱹᱜᱩᱭ ᱢᱮ᱾" ᱛᱚ ᱡᱮᱦᱮᱛᱩ ᱱᱚᱰᱮ ᱟᱵᱚ ᱚᱱᱠᱟ ᱜᱮ ᱟᱨ ᱢᱤᱫᱴᱮᱱ ᱥᱟᱵᱥᱠᱨᱟᱭᱵᱟᱨ ᱵᱚᱭᱦᱟ ᱚᱸᱰᱮ ᱜᱮ ᱦᱚᱴᱟᱛ ᱜᱮᱵᱚᱱ ᱧᱟᱢ ᱠᱮᱫᱮᱭᱟ᱾ ᱩᱱᱠᱤᱱ ᱠᱤᱱ ᱞᱟᱹᱭᱮᱫᱼᱟ, "ᱵᱤᱡᱚᱭ ᱫᱟ ᱱᱚᱰᱮ?" ᱦᱳᱭ, ᱪᱚᱞᱚ ᱛᱚᱵᱮ ᱥᱯᱳᱨᱴ ᱧᱮᱞ᱾ ᱦᱳᱭ, ᱪᱚᱞᱚ, ᱪᱚᱞᱚ, ᱪᱚᱞᱚ᱾ ᱛᱚ 5 ᱢᱤᱱᱤᱴ ᱵᱷᱤᱛᱤᱨ ᱨᱮ ᱴᱟᱭᱤᱢ ᱞᱤᱧ ᱮᱢᱟᱫ ᱠᱤᱱᱟ, 3 ᱢᱤᱱᱤᱴ ᱵᱷᱤᱛᱤᱨ ᱨᱮᱞᱤᱧ ᱥᱟᱡᱟᱣ ᱦᱩᱭᱱᱟ᱾ ᱟᱨ ᱟᱹᱠᱤᱱ ᱦᱚᱸ ᱟᱹᱰᱤ ᱠᱩᱥᱤ ᱠᱤᱱ ᱵᱩᱡᱷᱟᱹᱣ ᱠᱮᱜᱼᱟ, ᱵᱟᱹᱲᱛᱤ ᱵᱟᱹᱞᱤᱧ ᱛᱟᱺᱜᱤ ᱦᱚᱪᱚ ᱞᱮᱫ ᱠᱤᱱᱟ᱾ ᱛᱚ ᱟᱨ ᱱᱚᱰᱮ ᱦᱮᱡ ᱠᱟᱛᱮ ᱩᱱᱟᱹᱜ ᱪᱮᱦᱨᱟ ᱞᱤᱧ ᱵᱩᱡᱷᱟᱹᱣ ᱠᱮᱜᱼᱟ, ᱩᱱᱟᱹᱜ ᱰᱷᱮᱨ ᱫᱚ ᱵᱟᱹᱞᱤᱧ ᱧᱮᱞ ᱟᱠᱟᱫ ᱚᱠᱟ ᱨᱮᱦᱚᱸ᱾ ᱟᱨ ᱡᱚᱛᱚ ᱠᱷᱚᱱ ᱢᱟᱨᱟᱝ ᱠᱩᱥᱤ ᱫᱚ ᱱᱩᱠᱤᱱ ᱵᱚᱭᱦᱟ ᱛᱟᱹᱠᱤᱱ ᱟᱵᱚᱣᱟᱜ ᱪᱮᱱᱮᱞ ᱟᱹᱰᱤ ᱰᱷᱮᱨ ᱥᱟᱯᱳᱨᱴ ᱠᱤᱱ ᱮᱢ ᱟᱠᱟᱫᱼᱟ᱾ ᱛᱚ ᱟᱨ ᱱᱩᱠᱤᱱ ᱵᱟᱹᱵᱩ ᱛᱟᱹᱠᱤᱱ ᱦᱚᱸ ᱟᱹᱰᱤ ᱥᱟᱯᱳᱨᱴ ᱠᱷᱟᱹᱛᱤᱨ ᱛᱮ ᱟᱹᱰᱤ ᱠᱩᱥᱤ᱾ ᱛᱚ ᱟᱹᱠᱤᱱᱟᱜ ᱪᱮᱱᱮᱞ ᱦᱚᱸ ᱱᱚᱝᱠᱟ ᱜᱮᱵᱚᱱ ᱜᱚᱲᱚᱣᱟᱜ ᱢᱟ᱾ ᱟᱨ ᱟᱨᱦᱚᱸ ᱱᱚᱝᱠᱟ ᱜᱮ ᱡᱚᱛᱚ ᱦᱚᱲ ᱡᱮᱢᱚᱱ ᱢᱤᱫ ᱠᱟᱛᱮ ᱵᱚᱱ ᱠᱟᱹᱢᱤᱭᱟ, ᱡᱮᱦᱮᱛᱩ ᱥᱚᱢᱟᱡᱽ ᱞᱟᱹᱜᱤᱫ ᱵᱟᱝᱠᱷᱟᱱ ᱟᱵᱚ ᱡᱟᱦᱟᱸ ᱞᱟᱹᱜᱤᱫ ᱜᱮᱵᱚᱱ ᱠᱟᱹᱢᱤ ᱠᱮᱫ, ᱤᱭᱩᱴᱩᱵᱽ ᱨᱮᱵᱚᱱ ᱟᱬᱜᱚ ᱟᱠᱟᱱᱟ, ᱢᱟᱱᱮ ᱪᱚᱞᱚ ᱱᱚᱣᱟ ᱨᱮᱦᱚᱸ ᱢᱤᱫᱴᱮᱱ ᱞᱟᱭᱤᱯᱷ ᱢᱮᱱᱟᱜᱼᱟ, ᱪᱚᱞᱚ ᱵᱚᱱ ᱵᱮᱱᱟᱣᱟ ᱟᱨ ᱡᱷᱚᱛᱚ ᱦᱚᱲ ᱱᱚᱝᱠᱟ ᱜᱮᱵᱚᱱ ᱥᱟᱯᱳᱨᱴ ᱠᱚᱣᱟ ᱵᱚᱱ, ᱦᱩᱭᱮᱱᱟ᱾ ᱟᱨ ᱤᱱᱟᱹᱜᱮ ᱟᱹᱞᱤᱧ ᱞᱤᱧ ᱠᱷᱚᱡᱚᱜᱼᱟ, ᱡᱷᱚᱛᱚ ᱦᱚᱲᱟᱜ ᱥᱟᱯᱳᱨᱴ ᱛᱟᱦᱮᱸ ᱞᱮᱱᱠᱷᱟᱱ ᱪᱚᱞᱚ ᱟᱹᱰᱤ ᱪᱮᱦᱨᱟ ᱵᱩᱡᱷᱟᱹᱜᱼᱟ᱾ ᱟᱹᱞᱤᱧ ᱱᱚᱝᱠᱟ ᱞᱤᱧ ᱩᱭᱦᱟᱹᱨ ᱜᱚᱫᱟ, ᱢᱟᱱᱮ ᱤᱭᱩᱴᱩᱵᱽ ᱢᱤᱫᱴᱤᱡ ᱚᱱᱠᱟ ᱠᱟᱱᱟ, ᱚᱱᱠᱟᱱ ᱯᱞᱟᱴᱯᱷᱚᱨᱢ ᱠᱟᱱᱟ, ᱢᱟᱱᱮ ᱪᱟᱸᱫᱚ ᱵᱚᱸᱜᱟ ᱠᱷᱚᱱᱟᱜ ᱦᱚᱸ ᱟᱨᱦᱚᱸ ᱟᱹᱰᱤ ᱵᱮᱥ, ᱢᱟᱱᱮ ᱵᱟᱹᱲᱛᱤ ᱜᱮ᱾ ᱪᱤᱠᱟᱹᱛᱮ ᱱᱩᱭ ᱫᱚ ᱧᱮᱞ ᱧᱟᱢ ᱩᱛᱟᱹᱨᱮᱜᱼᱟ ᱵᱚᱱ ᱡᱤᱱᱤᱥ, ᱡᱟᱦᱟᱸ ᱛᱤᱱᱟᱹᱜ ᱚᱥᱩᱵᱤᱫᱷᱟ ᱡᱤᱱᱤᱥ ᱠᱚ ᱥᱚᱫᱚᱨᱚᱜ ᱠᱟᱱᱟ, ᱚᱱᱟ ᱟᱹᱰᱤ ᱠᱟᱹᱢᱤ ᱨᱮ ᱞᱟᱜᱟᱜ ᱠᱟᱱᱟ᱾ ᱟᱹᱰᱤ ᱠᱟᱹᱢᱤ ᱨᱮ ᱞᱟᱜᱟᱜ ᱠᱟᱱᱟ᱾ ᱦᱮᱸ, ᱚᱱᱮ ᱚᱱᱠᱟᱱ ᱠᱟᱛᱷᱟ ᱠᱟᱱᱟ᱾ ᱟᱫᱚ ᱟᱵᱚᱣᱟᱜ ᱦᱩᱰᱤᱧ ᱦᱩᱰᱤᱧ ᱥᱚᱢᱚᱭ ᱠᱷᱟᱹᱛᱤᱨ ᱛᱮ ᱡᱩᱫᱤ ᱟᱨ ᱢᱤᱫ ᱦᱚᱲᱮ ᱩᱯᱠᱟᱹᱨᱚᱜ ᱠᱟᱱᱟ, ᱚᱱᱟ ᱠᱷᱚᱱ ᱵᱮᱥ ᱠᱟᱹᱢᱤ ᱫᱚ ᱱᱚᱣᱟ ᱫᱩᱱᱤᱭᱟᱹ ᱨᱮ ᱵᱟᱹᱱᱩᱜ ᱟᱹᱱᱤᱡ ᱯᱟᱞᱮᱫ᱾ ᱚᱱᱟ ᱵᱷᱟᱹᱵᱤ ᱠᱟᱛᱮᱫ ᱜᱮ ᱱᱟᱦᱟᱜ ᱟᱹᱞᱤᱧ ᱱᱚᱣᱟ ᱢᱟᱲᱟᱝ ᱥᱮᱫ ᱟᱨᱦᱚᱸ ᱠᱟᱹᱢᱤ ᱥᱟᱱᱟ ᱟᱠᱟᱫ ᱞᱤᱧᱟ᱾ ᱵᱤᱞᱠᱩᱞ, ᱵᱤᱞᱠᱩᱞ᱾ ᱴᱷᱤᱠ ᱜᱮᱭᱟ᱾ ᱛᱚ ᱟᱫᱚ ᱱᱚᱰᱮ ᱚᱠᱟ ᱨᱮᱵᱚᱱ ᱦᱮᱡ ᱞᱮᱱ ᱛᱟᱦᱮᱱᱟ ᱟᱵᱚ? ᱱᱚᱰᱮ ᱫᱚ ᱱᱟᱦᱟᱜ ᱜᱤᱨᱟᱹᱭ ᱵᱚᱱ ᱦᱮᱡ ᱞᱮᱱ ᱛᱟᱦᱮᱸᱫ᱾ ᱜᱤᱨᱟᱹᱭ ᱫᱚ ᱦᱩᱭᱩᱜ ᱠᱟᱱᱟ ᱫᱤᱫᱤᱭᱟᱜ ᱡᱟᱶᱟᱭ ᱚᱲᱟᱜ᱾ ᱟᱨ ᱫᱤᱫᱤ ᱛᱟᱠᱚ ᱫᱚ ᱱᱟᱦᱟᱜ ᱥᱩᱱᱫᱚᱨᱜᱚᱲ ᱨᱮᱠᱚ ᱛᱟᱦᱮᱱᱟ᱾ ᱟᱪᱪᱷᱟ᱾ ᱛᱚ ᱡᱮᱦᱮᱛᱩ ᱱᱚᱰᱮ ᱵᱟᱯᱞᱟ, ᱟᱹᱛᱩ ᱫᱤᱥᱚᱢ ᱨᱮᱜᱮ ᱵᱚᱱ ᱵᱟᱯᱞᱟᱜᱼᱟ, ᱵᱟᱯᱞᱟ ᱢᱟ, ᱛᱚ ᱚᱱᱟ ᱠᱷᱟᱹᱛᱤᱨ ᱛᱮ ᱱᱚᱰᱮ ᱠᱚ ᱦᱮᱡ ᱞᱮᱱᱟ ᱟᱨ ᱱᱚᱰᱮ ᱵᱟᱯᱞᱟ ᱠᱚᱞᱮ ᱪᱟᱵᱟ ᱵᱟᱲᱟ ᱠᱮᱜᱼᱟ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ, ᱡᱚᱛᱚᱣᱟᱜ ᱜᱮ ᱪᱟᱵᱟᱭᱮᱱᱟ ᱟᱹᱰᱤ ᱫᱷᱩᱢᱫᱷᱟᱢ ᱛᱮᱜᱮ᱾ ᱟᱨ ᱜᱟᱯᱟ ᱠᱚᱛᱮ ᱫᱚ ᱱᱟᱦᱟᱜ ᱵᱚᱱ ᱛᱟᱦᱮᱱ ᱜᱮᱭᱟ, ᱜᱟᱯᱟ ᱪᱟᱞᱟᱜ ᱞᱮ ᱞᱟᱹᱭᱮᱫ ᱛᱟᱦᱮᱸᱫ, ᱟᱫᱚ ᱛᱮᱦᱮᱧ ᱜᱮ ᱤᱧ ᱫᱚᱧ ᱥᱴᱚᱯ ᱠᱮᱜᱼᱟ, ᱵᱟᱝ ᱪᱟᱞᱟᱜ ᱦᱩᱭᱩᱜᱼᱟ᱾ ᱡᱮᱦᱮᱛᱩ ᱯᱟᱹᱱᱰᱩᱯᱟᱹᱱᱤ ᱨᱮᱭᱟᱜ ᱫᱩᱥᱨᱟᱹ ᱯᱟᱛᱟ ᱚᱱᱟ ᱰᱩᱝᱨᱤ ᱨᱮᱱ ᱦᱚᱲ ᱧᱮᱞ ᱛᱚᱨᱟ ᱠᱚ ᱦᱩᱭᱩᱜᱼᱟ᱾ ᱠᱟᱛᱷᱟ ᱦᱩᱭᱩᱜ ᱠᱟᱱᱟ, ᱰᱩᱝᱨᱤ ᱨᱮᱠᱚ ᱯᱮᱨᱮᱡᱟ ᱵᱤᱱ ᱞᱟᱹᱭᱮᱫᱼᱟ ᱥᱮ? ᱛᱮᱦᱮᱧ ᱫᱚ ᱛᱟᱵᱚᱱ ᱯᱳᱭᱞᱳ ᱫᱤᱱ ᱠᱟᱱᱟ ᱱᱟᱦᱟᱜ, ᱟᱨ ᱯᱳᱭᱞᱳ ᱫᱤᱱ ᱨᱮᱦᱚᱸ ᱟᱹᱰᱤ ᱜᱮᱠᱚ ᱵᱷᱤᱲ ᱟᱠᱟᱱᱟ᱾ ᱟᱨ ᱜᱟᱯᱟ ᱜᱮ ᱛᱟᱵᱚᱱ ᱱᱟᱦᱟᱜ ᱡᱚᱛᱚ ᱠᱷᱚᱱᱟᱜ ᱵᱷᱤᱲ ᱫᱚ, ᱟᱫᱚ ᱫᱟᱫᱟ ᱛᱟᱹᱠᱤᱱ ᱠᱤᱱ ᱛᱟᱦᱮᱱᱟ ᱵᱚᱱ ᱞᱟᱹᱭᱮᱫᱼᱟ ᱱᱚᱰᱮ, ᱜᱟᱯᱟ ᱦᱟᱸᱜ ᱠᱤᱱ ᱧᱮᱞ ᱛᱚᱨᱟᱭᱟ ᱪᱮᱫ ᱞᱮᱠᱟ ᱵᱷᱤᱲ ᱠᱚ ᱦᱩᱭᱩᱜ ᱠᱟᱱᱟ ᱟᱵᱚ ᱥᱮᱫᱟᱜ᱾ ᱜᱟᱯᱟ ᱦᱚᱸᱵᱚᱱ ᱧᱟᱯᱟᱢᱟ ᱫᱩᱥᱨᱟᱹ, ᱟᱨ ᱜᱟᱯᱟ ᱦᱚᱸ ᱱᱚᱰᱮᱱᱟᱜ ᱯᱩᱨᱟᱹ ᱵᱚᱱ ᱮᱱᱡᱚᱭᱟ᱾ ᱟᱨ ᱡᱷᱚᱛᱚ ᱠᱚᱜᱮ ᱱᱮᱣᱛᱟ ᱛᱟᱦᱮᱱ ᱠᱟᱱᱟ᱾ ᱡᱩᱫᱤ ᱛᱮᱦᱮᱧ ᱦᱚᱸᱵᱚᱱ ᱧᱮᱞᱟ, ᱛᱮᱦᱮᱧ ᱥᱮᱛᱟᱜ ᱛᱮ ᱡᱩᱫᱤ ᱱᱚᱣᱟ ᱵᱷᱤᱰᱤᱭᱳ ᱵᱚᱱ ᱧᱮᱞᱟ, ᱛᱚ ᱜᱟᱯᱟ ᱫᱚ ᱱᱤᱥᱪᱚᱭ 2ᱴᱟ ᱛᱮ ᱥᱮᱴᱮᱨᱚᱜ ᱛᱟᱵᱚᱱ ᱯᱮ, ᱡᱷᱚᱛᱚ ᱦᱚᱲ ᱵᱚᱱ ᱧᱟᱯᱟᱢᱟ᱾ ᱴᱷᱤᱠ ᱜᱮᱭᱟ, ᱛᱚᱵᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱰᱮᱱᱟᱜ ᱱᱩᱠᱩ ᱫᱟᱫᱟ ᱛᱟᱠᱚ ᱥᱟᱶ ᱵᱚᱱ ᱨᱚᱯᱚᱲ ᱧᱚᱜᱼᱟ᱾ ᱟᱪᱪᱷᱟ ᱫᱟᱫᱟ, ᱪᱮᱫ ᱪᱮᱫ ᱤᱵᱷᱮᱱᱴ ᱠᱚ ᱛᱟᱵᱚᱱ ᱛᱮᱦᱮᱧ ᱫᱚ ᱦᱩᱭᱱᱟ, ᱛᱤᱱᱟᱹᱜ ᱜᱟᱱ? ᱦᱚᱸ, ᱛᱮᱦᱮᱧ ᱢᱟ ᱚᱱᱠᱟ ᱜᱮ ᱟᱹᱰᱤ ᱜᱟᱱ ᱤᱵᱷᱮᱱᱴ ᱦᱩᱭᱮᱱ ᱜᱮᱭᱟ᱾ ᱢᱟᱱᱮ ᱟᱴᱨᱟᱠᱥᱚᱱ ᱦᱤᱥᱟᱹᱵ ᱨᱮᱫᱚ ᱥᱟᱭᱠᱮᱞ ᱨᱮᱥᱤᱝ ᱜᱮ ᱱᱟᱦᱟᱜ ᱟᱹᱰᱤ ᱟᱴᱨᱟᱠᱥᱚᱱ ᱫᱚ ᱛᱟᱦᱮᱸᱭᱟ᱾ ᱟᱪᱪᱷᱟ, ᱟᱫᱚ ᱛᱮᱦᱮᱧᱟᱜ ᱤᱵᱷᱮᱱᱴ ᱚᱱᱠᱟ ᱢᱟ ᱟᱨᱦᱚᱸ ᱢᱮᱱᱟᱜ ᱜᱮᱭᱟ, ᱟᱫᱚ ᱴᱟᱭᱤᱢ ᱠᱚ ᱠᱟᱹᱴᱤᱡ ᱞᱚᱥ ᱮᱱ ᱛᱮ ᱱᱟᱦᱟᱜ ᱜᱟᱯᱟ ᱚᱱᱟ ᱫᱚ ᱡᱟᱦᱟᱸ ᱵᱟᱹᱠᱤᱭᱟᱜ ᱫᱚ ᱜᱟᱯᱟ ᱵᱚᱱ ᱠᱚᱢᱯᱞᱤᱴᱟ᱾ ᱟᱪᱪᱷᱟ, ᱜᱟᱯᱟ ᱪᱮᱫ ᱠᱚ ᱛᱟᱵᱚᱱ ᱢᱮᱱᱟᱜᱼᱟ ᱚᱱᱠᱟ? ᱜᱟᱯᱟ ᱚᱱᱠᱟ ᱫᱚ ᱟᱹᱰᱤ ᱜᱟᱱ ᱯᱨᱳᱜᱨᱟᱢ ᱜᱮ ᱢᱮᱱᱟᱜᱼᱟ, ᱵᱩᱰᱷᱤ ᱜᱟᱹᱲᱤ, ᱰᱟᱱᱴᱟ ᱮᱱᱮᱡ, ᱢᱟᱱᱮ ᱥᱟᱝᱥᱠᱨᱤᱛᱤᱠ ᱠᱟᱨᱡᱚᱠᱨᱚᱢ, ᱥᱟᱭᱠᱮᱞ ᱨᱮᱥ ᱯᱷᱟᱭᱱᱟᱞ ᱦᱚᱸ ᱢᱮᱱᱟᱜᱼᱟ᱾ ᱟᱨ ᱚᱱᱠᱟ ᱜᱤᱫᱽᱨᱟᱹ ᱠᱚᱣᱟᱜ ᱪᱮᱫ ᱠᱚ ᱚᱞ ᱛᱚᱞ ᱠᱚ? ᱜᱤᱫᱽᱨᱟᱹ ᱠᱚ ᱦᱚᱸ ᱢᱮᱱᱟᱜᱼᱟ, ᱚᱞ ᱪᱤᱠᱤ ᱦᱚᱸ ᱢᱮᱱᱟᱜᱼᱟ, ᱚᱞ ᱪᱤᱠᱤ ᱦᱮᱯᱨᱟᱣ᱾ ᱴᱷᱤᱠ ᱜᱮᱭᱟ, ᱱᱟᱦᱟᱜ ᱛᱟᱵᱚᱱ ᱱᱚᱝᱠᱟ ᱜᱟᱯᱟ ᱥᱯᱮᱥᱟᱞ ᱚᱞ ᱪᱤᱠᱤ ᱦᱮᱯᱨᱟᱣ ᱢᱮᱱᱟᱜᱼᱟ᱾ ᱟᱫᱚ ᱡᱟᱦᱟᱸ ᱛᱤᱱᱟᱹᱜ ᱟᱵᱚ ᱛᱤᱨᱤᱝ ᱵᱞᱚᱠ ᱮᱨᱤᱭᱟ ᱨᱮ ᱟᱨ ᱵᱟᱝᱢᱟ ᱵᱟᱦᱨᱮ ᱠᱚᱨᱮ ᱦᱚᱸ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱟᱫᱚ ᱚᱱᱟ ᱵᱟᱵᱚᱫ ᱛᱮ ᱱᱩᱠᱤᱱ ᱥᱟᱨ ᱛᱟᱹᱠᱤᱱ ᱢᱮᱱᱟᱜ ᱠᱤᱱᱟ, ᱠᱟᱹᱴᱤᱡ ᱵᱚᱱ ᱠᱩᱞᱤ ᱧᱚᱜ ᱠᱤᱱᱟ᱾ ᱢᱟᱥᱮ ᱥᱟᱨ, ᱜᱟᱯᱟ ᱯᱨᱳᱜᱨᱟᱢ ᱞᱟᱹᱭ ᱡᱚᱦᱟᱨ, ᱥᱟᱱᱟᱢ ᱠᱚ ᱡᱚᱦᱟᱨ᱾ ᱟᱹᱞᱤᱧ ᱢᱟᱹᱱ ᱞᱚᱠᱷᱢᱚᱬ ᱢᱟᱨᱰᱤ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱢᱟᱨᱟᱝ ᱢᱟᱪᱮᱫ᱾ ᱛᱮᱦᱮᱧ JTJ ᱯᱚᱱᱰᱩᱯᱟᱱᱤ ᱨᱮᱱ ᱠᱚᱢᱤᱴᱤ ᱠᱚᱞᱤᱧ ᱥᱟᱨᱦᱟᱣ ᱠᱚᱣᱟ᱾ ᱱᱤᱛᱚᱜ ᱱᱮᱥ ᱵᱷᱳᱨ ᱛᱮ ᱡᱟᱦᱟᱸ ᱛᱤᱱᱟᱹᱜ ᱥᱮᱨᱢᱟ ᱜᱮ ᱦᱩᱭ ᱟᱠᱟᱱ, ᱟᱠᱚᱣᱟᱜ ᱤᱵᱷᱮᱱᱴ ᱵᱷᱤᱛᱟᱹᱨ ᱨᱮ ᱟᱵᱚᱣᱟᱜ ᱡᱟᱦᱟᱸ ᱚᱞ ᱪᱤᱠᱤ ᱛᱮᱦᱚᱸ ᱟᱹᱠᱤᱞ ᱵᱷᱟᱸᱡᱟᱣ ᱟᱨ ᱵᱟᱝᱢᱟ ᱚᱞ ᱪᱤᱠᱤ ᱚᱞ ᱦᱮᱯᱨᱟᱣ ᱠᱚ ᱦᱩᱭ ᱥᱟᱹᱛ ᱦᱚᱪᱚᱭᱟ᱾ ᱚᱱᱟᱛᱮ ᱟᱹᱞᱤᱧ ᱯᱟᱦᱴᱟ ᱥᱮᱱ ᱠᱷᱚᱱ ᱚᱱᱛᱚᱨ ᱩᱡᱟᱹᱲ ᱠᱟᱛᱮ ᱞᱤᱧ ᱥᱟᱨᱦᱟᱣ ᱠᱚᱣᱟ, ᱟᱹᱰᱤ ᱟᱹᱰᱤ ᱥᱟᱨᱦᱟᱣ᱾ ᱱᱚᱜᱼᱚᱭ ᱱᱮᱥ ᱢᱟ ᱱᱟᱦᱟᱜ ᱱᱚᱜᱼᱚᱭ 2025 ᱥᱮᱴᱮᱨ ᱮᱱᱟ, 100 ᱥᱮᱨᱢᱟ ᱡᱟᱦᱟᱸ ᱚᱞ ᱪᱤᱠᱤ ᱦᱩᱭ ᱯᱩᱨᱟᱹᱣ ᱟᱠᱟᱱᱟ, ᱚᱱᱟ ᱞᱟᱹᱜᱤᱫ ᱛᱮ ᱱᱚᱣᱟ JTJ ᱯᱚᱱᱰᱩᱯᱟᱱᱤ ᱯᱟᱦᱴᱟ ᱥᱮᱱ ᱠᱷᱚᱱ ᱳᱯᱮᱱ ᱤᱵᱷᱮᱱᱴ ᱡᱟᱦᱟᱸ ᱱᱟᱦᱟᱜ ᱚᱞ ᱪᱤᱠᱤ ᱠᱚᱢᱯᱤᱴᱤᱥᱚᱱ ᱟᱹᱠᱤᱞ ᱵᱷᱟᱸᱡᱟᱣ ᱠᱚ ᱦᱩᱭ ᱥᱟᱹᱛ ᱦᱚᱪᱚᱭᱟ, ᱚᱱᱟ ᱞᱟᱹᱜᱤᱫ ᱛᱮ ᱟᱹᱞᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ ᱜᱮ᱾ ᱱᱚᱜᱼᱚ ᱱᱚᱝᱠᱟ ᱱᱟᱦᱟᱜ ᱛᱟᱵᱚᱱ ᱠᱤᱱ ᱞᱟᱹᱭ ᱠᱮᱜᱼᱟ ᱱᱩᱠᱤᱱ ᱫᱟᱫᱟ ᱛᱟᱹᱠᱤᱱ᱾ ᱟᱫᱚ ᱡᱟᱦᱟᱸ ᱛᱤᱱᱟᱹᱜ ᱜᱮ ᱱᱟᱦᱟᱜ ᱛᱤᱨᱤᱝ ᱵᱞᱚᱠ ᱨᱮ ᱟᱨ ᱵᱟᱝᱢᱟ ᱵᱟᱦᱨᱮ ᱠᱚᱨᱮᱱ ᱡᱟᱦᱟᱸ ᱛᱤᱱᱟᱹᱜ ᱜᱟᱯᱟ ᱵᱷᱤᱰᱤᱭᱳ ᱨᱮᱵᱚᱱ ᱧᱮᱞᱟ ᱱᱟᱦᱟᱜ, ᱡᱟᱦᱟᱸᱭ ᱠᱚ ᱛᱟᱵᱚᱱ ᱚᱞ ᱪᱤᱠᱤ ᱛᱮ ᱱᱚᱰᱮ ᱦᱮᱯᱨᱟᱣ ᱞᱟᱹᱜᱤᱫ ᱱᱟᱦᱟᱜ ᱵᱚᱱ ᱟᱥᱟᱭᱟ, ᱮᱱᱠᱷᱟᱱ ᱟᱬᱜᱟᱛ ᱨᱮ ᱥᱮᱴᱮᱨᱚᱜ ᱢᱟ᱾ ᱛᱤᱱᱟᱹᱜ ᱵᱟᱡᱮ ᱠᱷᱚᱱ ᱮᱦᱚᱵᱚᱜᱼᱟ ᱫᱟᱫᱟ, ᱞᱟᱹᱭ ᱵᱤᱱ? 12:30᱾ ᱦᱮᱸ, 12:30 ᱠᱷᱚᱱ᱾ 12:30 ᱥᱮᱫ ᱠᱷᱚᱱ ᱦᱟᱸᱜ ᱥᱴᱟᱨᱴᱚᱜᱼᱟ ᱛᱟᱵᱚᱱ᱾ ᱟᱫᱚ ᱚᱱᱟ ᱦᱤᱥᱟᱹᱵ ᱥᱟᱯᱲᱟᱣ ᱠᱟᱛᱮ ᱦᱤᱡᱩᱜ ᱛᱟᱵᱚᱱ ᱢᱟ, ᱟᱨ ᱡᱮ ᱡᱟᱦᱟᱨᱟᱜ ᱡᱟᱦᱟᱸ ᱛᱤᱱᱟᱹᱜ ᱜᱮᱭᱟᱱ ᱛᱟᱵᱚᱱ ᱢᱮᱱᱟᱜᱼᱟ, ᱚᱱᱟ ᱟᱹᱠᱤᱞ ᱵᱷᱟᱸᱡᱟᱣ ᱨᱮ ᱛᱟᱵᱚᱱ ᱱᱚᱰᱮ ᱯᱟᱨᱴᱤᱥᱤᱯᱮᱴᱚᱜ ᱢᱟ᱾ ᱟᱨ ᱢᱤᱥᱚᱱ ᱚᱞ ᱪᱤᱠᱤ ᱡᱟᱦᱟᱸ ᱛᱟᱵᱚᱱ ᱦᱟᱸᱜ ᱢᱮᱱᱟᱜ ᱟᱠᱟᱫᱼᱟ ᱱᱚᱜᱼᱚᱭ 2025, ᱚᱱᱟ ᱢᱟ ᱛᱟᱵᱚᱱ ᱱᱤᱛᱚᱜ ᱥᱮᱴᱮᱨ ᱮᱱᱟ, ᱟᱨ ᱚᱱᱟ ᱡᱚᱛᱚ ᱦᱚᱲ ᱠᱚᱛᱮ ᱵᱚᱱ ᱯᱩᱨᱩᱱᱟ ᱢᱮᱱᱛᱮ ᱟᱹᱞᱤᱧ ᱥᱮᱫ ᱠᱷᱚᱱ ᱦᱚᱸ ᱟᱥᱟ ᱛᱟᱦᱮᱱ ᱠᱟᱱᱟ᱾ ᱢᱟᱥᱮ ᱜᱚᱢᱠᱮ, ᱞᱟᱹᱭ ᱧᱚᱜ ᱵᱤᱱ ᱛᱮᱦᱮᱧᱟᱜ ᱯᱨᱳᱜᱨᱟᱢ ᱵᱤᱥᱚᱭ ᱠᱚᱛᱮ᱾ ᱦᱚᱸ ᱜᱚᱢᱠᱮ, ᱛᱮᱦᱮᱧᱟᱜ ᱯᱨᱳᱜᱨᱟᱢ ᱠᱚᱢᱟ ᱟᱹᱰᱤ ᱡᱟᱠ ᱡᱚᱢᱚᱠ ᱜᱮ ᱦᱩᱭᱱᱟ, ᱛᱚ ᱟᱨᱦᱚᱸ ᱜᱟᱯᱟ ᱢᱚᱛᱚ ᱟᱨᱦᱚᱸ ᱱᱟᱯᱟᱭ ᱦᱩᱭᱩᱜᱼᱟ᱾ ᱟᱨ ᱛᱮᱦᱮᱧ ᱡᱟᱦᱟᱸ ᱛᱤᱱᱟᱹᱜ ᱜᱤᱫᱽᱨᱟᱹ ᱠᱚᱣᱟᱜ ᱤᱵᱷᱮᱱᱴ ᱛᱟᱦᱮᱸ ᱠᱟᱱᱟ, ᱚᱱᱟ ᱠᱚᱫᱚ ᱯᱨᱟᱭ ᱢᱚᱴᱟᱢᱩᱴᱤ ᱪᱟᱵᱟ ᱟᱠᱟᱱᱟ, ᱟᱨ ᱠᱤᱪᱷᱩ ᱜᱟᱱ ᱵᱟᱹᱠᱤ ᱢᱮᱱᱟᱜᱼᱟ᱾ ᱟᱨᱦᱚᱸ ᱡᱟᱹᱥᱛᱤ ᱠᱟᱛᱮ ᱢᱮᱱ ᱞᱮᱠᱟ ᱠᱟᱛᱷᱟ, ᱟᱵᱚ ᱚᱞᱪᱤᱠᱤ ᱢᱤᱥᱚᱱ 2025, ᱚᱱᱟ ᱢᱟ ᱱᱟᱦᱟᱜ ᱥᱮᱴᱮᱨ ᱩᱛᱟᱹᱨ ᱟᱠᱟᱱ ᱜᱮᱭᱟ᱾ ᱚᱱᱟ ᱨᱮᱭᱟᱜ ᱱᱟᱦᱟᱜ ᱡᱟᱦᱟᱸ ᱟᱹᱠᱤᱞ ᱵᱷᱟᱸᱡᱟᱣ ᱠᱤᱝᱵᱟ ᱱᱟᱦᱟᱜ ᱡᱟᱦᱟᱸ ᱵᱚ ᱢᱮᱛᱟᱜ ᱠᱟᱱᱟ ᱱᱚᱣᱟ ᱚᱞᱪᱤᱠᱤ ᱛᱮ ᱚᱞ ᱦᱮᱯᱨᱟᱣ, ᱚᱱᱟ ᱱᱟᱦᱟᱜ ᱵᱟᱹᱠᱤ ᱢᱮᱱᱟᱜᱼᱟ, ᱚᱱᱟ ᱫᱚ ᱜᱟᱯᱟ ᱱᱟᱦᱟᱜ ᱦᱩᱭᱩᱜᱼᱟ᱾ ᱟᱫᱚ ᱟᱹᱵᱤᱱᱟᱜ ᱢᱟᱫᱽᱫᱷᱚᱢ ᱛᱮ ᱟᱹᱞᱤᱧ ᱱᱚᱣᱟ ᱫᱤᱥᱚᱢ ᱦᱚᱲ ᱠᱚ ᱥᱟᱸᱫᱮᱥ ᱞᱤᱧ ᱮᱢᱟ ᱠᱚᱣᱟ, ᱜᱟᱯᱟ ᱡᱮᱢᱚᱱ ᱰᱷᱮᱨ ᱫᱷᱟᱨᱟ ᱦᱮᱡ ᱠᱟᱛᱮ ᱟᱵᱚᱣᱟᱜ ᱱᱚᱣᱟ ᱚᱞᱪᱤᱠᱤ ᱢᱤᱥᱚᱱ 2025, ᱚᱱᱟ ᱥᱟᱶᱛᱮ ᱟᱨ ᱚᱞᱪᱤᱠᱤ ᱚᱞ ᱦᱮᱯᱨᱟᱣ ᱟᱨ ᱵᱟᱠᱷᱟᱱ ᱟᱹᱠᱤᱞ ᱵᱷᱟᱸᱡᱟᱣ ᱡᱟᱦᱟᱸ ᱜᱮ ᱱᱟᱦᱟᱜ ᱦᱮᱯᱨᱟᱣ ᱠᱚ ᱫᱚᱦᱚ ᱟᱠᱟᱫ, ᱚᱱᱟᱨᱮ ᱡᱮᱢᱚᱱ ᱯᱟᱨᱴᱤᱥᱤᱯᱮᱴ ᱢᱟᱠᱚ ᱛᱟᱵᱚᱱ ᱟᱵᱚᱨᱮᱱ ᱟᱹᱫᱤᱢ ᱠᱚ, ᱚᱱᱟᱜᱮ ᱟᱹᱞᱤᱧᱟᱜ ᱡᱟᱹᱥᱛᱤ ᱠᱟᱛᱮ ᱱᱟᱦᱟᱜ ᱱᱮᱦᱚᱨ ᱢᱮᱱᱟᱜᱼᱟ᱾ ᱟᱹᱰᱤ ᱟᱭᱢᱟ ᱥᱟᱨᱦᱟᱣ ᱜᱮ᱾ ᱟᱫᱚ ᱱᱤᱛᱚᱜ ᱛᱟᱵᱚᱱ ᱱᱟᱜ ᱵᱟᱹᱭ ᱵᱟᱹᱭ ᱛᱮᱠᱚ ᱪᱮᱸᱜᱷᱟ ᱪᱮᱛᱱᱟ ᱤᱫᱤᱜ ᱠᱟᱱ ᱞᱮᱠᱟ ᱵᱩᱡᱷᱟᱹᱣ ᱜᱚᱫᱚᱜ ᱠᱟᱱᱟ᱾ ᱟᱨ ᱢᱟᱲᱟᱝ ᱚᱱᱠᱟ ᱵᱟᱭ ᱵᱟᱰᱟᱭ ᱜᱚᱫᱚᱜ ᱠᱟᱱ ᱛᱟᱦᱮᱱᱚᱜ ᱡᱮ ᱱᱚᱝᱠᱟ ᱥᱯᱳᱨᱴᱥ ᱠᱚᱨᱮ ᱚᱱᱠᱟ ᱟᱵᱚ ᱚᱞ ᱪᱤᱠᱤ ᱠᱚ ᱟᱨ ᱵᱟᱝᱠᱷᱟᱱ ᱟᱵᱚᱣᱟᱜ ᱥᱚᱢᱟᱡᱽ ᱵᱟᱨᱮ ᱠᱚᱛᱮ ᱚᱱᱠᱟ ᱵᱟᱭ ᱟᱹᱭᱠᱟᱹᱣ ᱠᱟᱱᱟ᱾ ᱛᱚ ᱱᱤᱛᱚᱜ ᱵᱟᱹᱭ ᱵᱟᱹᱭ ᱛᱮ ᱧᱮᱞ ᱜᱚᱫᱚᱜ ᱠᱟᱱᱟ, ᱯᱩᱭᱞᱩ ᱨᱮᱞᱤᱧ ᱧᱮᱞ ᱠᱮᱜᱼᱟ ᱡᱟᱹᱱᱩᱢ ᱜᱷᱩᱴᱩ ᱨᱮᱦᱚᱸ ᱱᱚᱝᱠᱟ ᱟᱵᱚ ᱥᱚᱢᱟᱡᱽ ᱵᱟᱨᱮᱛᱮ ᱠᱤᱪᱷᱤ ᱜᱟᱱ ᱠᱚ ᱫᱚᱦᱚ ᱞᱮᱜᱼᱟ, ᱚᱱᱟ ᱥᱟᱶᱛᱮ ᱟᱵᱚ ᱛᱤᱨᱤᱝ ᱵᱞᱚᱠ ᱨᱮ ᱱᱟᱜ ᱯᱟᱺᱰᱩᱯᱟᱹᱱᱤ, ᱟᱨ ᱱᱚᱰᱮ ᱚᱱᱟ ᱟᱵᱚ ᱥᱚᱢᱟᱡᱽ ᱵᱟᱨᱮᱛᱮ ᱟᱨ ᱵᱟᱝᱢᱟ ᱟᱵᱚ ᱚᱞ ᱪᱤᱠᱤ ᱵᱟᱨᱮᱛᱮ ᱠᱚ ᱠᱤᱪᱷᱤ ᱠᱚ ᱨᱟᱠᱟᱵᱮᱫ ᱠᱟᱛᱷᱟ᱾ ᱟᱫᱚ ᱱᱩᱠᱤᱱ ᱫᱟᱫᱟ ᱛᱟᱹᱠᱤᱱᱟᱜ ᱢᱚᱪᱟ ᱠᱷᱚᱱ ᱵᱚᱱ ᱟᱸᱡᱚᱢ ᱧᱚᱜᱟ᱾ ᱫᱟᱫᱟ, ᱪᱮᱫ ᱞᱮᱠᱟ ᱯᱨᱳᱜᱨᱟᱢ ᱠᱚ ᱜᱟᱯᱟ ᱢᱮᱱᱟᱜ ᱛᱟᱵᱚᱱᱟ? ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱱᱤᱛᱚᱝ ᱡᱟᱦᱟᱸ ᱟᱵᱚ ᱵᱚᱱ ᱢᱮᱱᱮᱫᱼᱟ ᱢᱤᱥᱚᱱ 2025, ᱚᱱᱟ ᱦᱤᱥᱟᱹᱵ ᱛᱮ ᱡᱮᱛᱮ ᱠᱚᱜᱮ ᱵᱚᱱ ᱪᱮᱸᱜᱷᱟ ᱟᱠᱟᱱᱟ ᱟᱨ ᱜᱚᱴᱟ ᱯᱟᱲᱟ ᱜᱮ ᱱᱚᱣᱟ ᱟᱵᱚ ᱪᱤᱠᱤᱛᱮ ᱠᱚᱢᱯᱤᱴᱤᱥᱚᱱ ᱠᱚᱠᱚ ᱫᱚᱦᱚ ᱟᱠᱟᱫ, ᱚᱱᱟ ᱠᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱥᱮᱫ ᱠᱷᱚᱱᱟᱜ ᱦᱚᱸ ᱟᱨ ᱱᱩᱠᱩ ᱟᱵᱚ ᱠᱚᱲᱟ ᱠᱚ ᱜᱮᱥᱴ ᱯᱟᱦᱴᱟ ᱥᱮᱫ ᱠᱷᱚᱱᱟᱜ ᱦᱚᱸ᱾ ᱜᱚᱴᱟ ᱯᱟᱲᱟ ᱜᱮ ᱱᱤᱛᱚᱜ ᱠᱚᱢᱯᱤᱴᱤᱥᱚᱱ ᱠᱚᱠᱚ ᱫᱚᱦᱚ ᱟᱠᱟᱫ᱾ ᱦᱚᱞᱟ ᱜᱮ ᱱᱚᱣᱟ ᱯᱳᱥᱴ ᱚᱯᱷᱤᱥ ᱨᱮ ᱟᱵᱚ ᱪᱤᱠᱤᱛᱮ ᱢᱤᱫᱴᱟᱝ ᱚᱞ ᱦᱮᱯᱨᱟᱣ ᱠᱚ ᱫᱚᱦᱚ ᱞᱮᱫ ᱛᱟᱦᱮᱸᱫ, ᱡᱟᱦᱟᱸ ᱡᱮ ᱯᱨᱟᱭᱤᱡᱽ 50,000 ᱛᱟᱦᱮᱸ ᱠᱟᱱᱟ ᱛᱟᱦᱮᱸᱫ ᱨᱟᱭᱨᱚᱝᱯᱩᱨ᱾ ᱚᱱᱟ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱥᱮᱫ᱾ ᱴᱷᱤᱠ ᱜᱮᱭᱟ, ᱱᱚᱝᱠᱟ ᱫᱟᱫᱟ ᱛᱟᱹᱠᱤᱱ ᱠᱤᱱ ᱞᱟᱹᱭ ᱵᱟᱲᱟ ᱠᱮᱫ ᱛᱟᱵᱚᱱ, ᱟᱨ ᱡᱚᱛᱚ ᱠᱚᱜᱮ ᱪᱮᱸᱜᱷᱟ ᱪᱮᱛᱱᱟ ᱢᱟ ᱱᱤᱛᱚᱜ ᱵᱟᱹᱭ ᱵᱟᱹᱭ ᱛᱮ ᱟᱵᱚ ᱦᱚᱸᱵᱚ ᱜᱮᱭᱟᱱ ᱥᱮᱭᱟᱱ ᱤᱫᱤᱭᱮᱱᱟ᱾ ᱟᱫᱚ ᱱᱩᱠᱩ ᱠᱚ ᱨᱚᱯᱚᱲ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱢᱩᱪᱟᱹᱫ ᱥᱟᱱᱟᱢ ᱠᱚ ᱡᱚᱦᱟᱨ ᱜᱮ᱾ ᱟᱨ ᱱᱚᱜᱼᱚ ᱱᱚᱝᱠᱟ ᱱᱟᱦᱟᱜ ᱛᱟᱵᱚᱱ, ᱟᱨ ᱱᱤᱛᱚᱜ ᱫᱚ ᱢᱮᱱᱟᱜ ᱟᱠᱟᱫ ᱵᱚᱱᱟ ᱱᱟᱦᱟᱜ ᱱᱚᱣᱟ ᱯᱟᱺᱰᱩᱯᱟᱹᱱᱤ ᱯᱷᱤᱞᱰ ᱛᱟᱞᱟ ᱨᱮᱜᱮ ᱛᱟᱵᱚᱱ᱾ ᱟᱨ ᱱᱤᱛᱚᱜ ᱯᱷᱟᱸᱠᱟ ᱵᱟᱲᱟ ᱜᱚᱫ ᱮᱱᱟ, ᱟᱨ ᱛᱮᱦᱮᱧ ᱢᱟ ᱱᱟᱦᱟᱜ ᱯᱳᱭᱞᱳ ᱢᱟᱦᱟ ᱠᱟᱱᱟ ᱛᱟᱵᱚᱱ᱾ ᱟᱨ ᱛᱮᱦᱮᱧ ᱡᱟᱦᱟᱸ ᱱᱟᱦᱟᱜ ᱥᱯᱳᱨᱴᱥ ᱛᱟᱦᱮᱸ ᱠᱟᱱᱟ, ᱛᱟᱦᱮᱱᱚᱜ ᱠᱷᱮᱞ ᱠᱚ ᱠᱚᱢ ᱥᱚᱢ ᱫᱷᱟᱨᱟ ᱜᱮ ᱦᱩᱭᱱᱟ ᱛᱟᱵᱚᱱ ᱱᱟᱦᱟᱜ, ᱚᱱᱟ ᱡᱩᱣᱟᱹᱱ ᱠᱩᱲᱤ ᱠᱚᱣᱟᱜ ᱫᱟᱹᱲ ᱦᱮᱯᱨᱟᱣ ᱠᱚ, ᱵᱮᱝᱜᱚᱰᱤᱭᱟ ᱠᱚ, ᱥᱟᱭᱠᱮᱞ ᱨᱮᱥᱤᱝ ᱠᱚ, ᱤᱱᱠᱟᱹ ᱫᱷᱟᱨᱟ ᱜᱮ᱾ ᱟᱨ ᱵᱟᱹᱠᱤ ᱫᱚ ᱱᱟᱦᱟᱜ ᱜᱟᱯᱟ ᱛᱟᱵᱚᱱ ᱦᱩᱭᱩᱜᱼᱟ᱾ ᱟᱨ ᱱᱚᱰᱮ ᱯᱟᱺᱰᱩᱯᱟᱹᱱᱤ ᱨᱮᱱᱟᱜ ᱯᱷᱤᱞᱰ ᱧᱮᱞ ᱞᱮᱠᱷᱟᱱ ᱯᱩᱨᱟᱹ ᱵᱮᱥ ᱛᱟᱵᱚᱱ ᱰᱮᱠᱳᱨᱮᱥᱚᱱ ᱦᱩᱭ ᱟᱠᱟᱱᱟ᱾ ᱱᱮᱥᱟᱜ ᱫᱚ ᱢᱟᱱᱮ ᱯᱩᱨᱟᱹ ᱢᱚᱱᱮ ᱡᱤᱣᱤ ᱨᱮ ᱯᱩᱨᱟᱹ ᱟᱴᱨᱟᱠᱥᱚᱱ ᱜᱮ ᱵᱩᱡᱷᱟᱹᱣ ᱜᱚᱫᱚᱜᱼᱟ, ᱚᱱᱠᱟ ᱰᱮᱠᱳᱨᱮᱥᱚᱱ ᱦᱩᱭ ᱟᱠᱟᱱᱟ, ᱥᱟᱡᱟᱣ ᱦᱩᱭ ᱟᱠᱟᱱᱟ᱾ ᱟᱨ ᱦᱟᱸᱰᱮ ᱯᱷᱤᱞᱰ ᱨᱮᱦᱚᱸ ᱛᱟᱵᱚᱱ ᱯᱮ ᱧᱮᱞ ᱫᱟᱲᱮᱭᱟᱜ ᱠᱟᱱᱟ, ᱯᱩᱨᱟᱹ ᱱᱤᱛᱚᱜ ᱞᱟᱭᱤᱴ ᱡᱟᱦᱟᱸ ᱡᱩᱞ ᱟᱠᱟᱱᱟ, ᱢᱟᱱᱮ ᱚᱱᱟ ᱞᱟᱜᱽᱲᱮ ᱮᱱᱮᱡ ᱨᱮ ᱡᱟᱦᱟᱸ ᱞᱮᱠᱟ ᱠᱚ ᱥᱟᱡᱟᱣ, ᱚᱱᱠᱟ ᱠᱚ ᱥᱟᱡᱟᱣ ᱜᱚᱫ ᱟᱠᱟᱫ ᱛᱟᱵᱚᱱ᱾ ᱟᱫᱚ ᱴᱷᱤᱠ ᱜᱮᱭᱟ, ᱱᱟᱦᱟᱜ ᱱᱚᱜᱼᱚ ᱱᱚᱝᱠᱟ᱾ ᱟᱨ ᱵᱟᱹᱠᱤᱭᱟᱜ ᱜᱟᱯᱟ ᱛᱟᱵᱚᱱ ᱟᱹᱰᱤ ᱟᱴᱨᱟᱠᱥᱚᱱ ᱟᱴᱨᱟᱠᱥᱚᱱ ᱠᱷᱮᱞ ᱠᱚ ᱱᱟᱦᱟᱜ ᱢᱮᱱᱟᱜᱼᱟ, ᱱᱟᱯᱟᱭ ᱱᱟᱯᱟᱭ ᱠᱷᱮᱞ ᱠᱚ ᱛᱟᱵᱚᱱ ᱢᱮᱱᱟᱜᱼᱟ, ᱵᱩᱰᱷᱤ ᱜᱟᱹᱲᱤ ᱠᱚ ᱢᱮᱱᱟᱜᱼᱟ, ᱰᱟᱱᱴᱟ ᱮᱱᱮᱡ ᱠᱚ, ᱟᱭᱢᱟ ᱞᱮᱠᱟᱱᱟᱜ ᱟᱵᱚ ᱥᱚᱢᱟᱡᱽ ᱨᱮᱱᱟᱜ ᱠᱷᱮᱞ ᱠᱩᱫ ᱠᱚ ᱢᱮᱱᱟᱜᱼᱟ ᱱᱟᱦᱟᱜ ᱛᱟᱵᱚᱱ᱾ ᱟᱫᱚ ᱥᱮᱴᱮᱨᱚᱜ ᱛᱟᱵᱚᱱ ᱢᱟ, ᱱᱚᱰᱮ ᱯᱟᱨᱴᱤᱥᱤᱯᱮᱴ ᱢᱟ, ᱵᱟᱰᱟᱭ ᱢᱟ ᱪᱮᱫ ᱞᱮᱠᱟ᱾ ᱟᱨ ᱡᱟᱣ ᱡᱟᱣ ᱠᱚᱨᱮ ᱠᱷᱚᱱᱟᱜ ᱱᱮᱥ ᱫᱚ ᱛᱟᱵᱚᱱ ᱱᱟᱦᱟᱜ ᱟᱹᱰᱤ ᱥᱚᱠᱛᱚ ᱠᱚ ᱵᱷᱤᱲᱚᱜᱼᱟ ᱱᱟᱦᱟᱜ, ᱪᱤᱠᱟᱹᱛᱮ ᱛᱮᱦᱮᱧ ᱦᱚᱸ ᱱᱟᱦᱟᱜ ᱥᱟᱯᱷᱤᱥᱤᱭᱮᱱᱴ ᱠᱚ ᱵᱷᱤᱲ ᱞᱮᱱᱟ, ᱟᱨ ᱜᱟᱯᱟ ᱢᱟ ᱱᱟᱦᱟᱜ ᱟᱨᱦᱚᱸ ᱠᱚ ᱵᱷᱤᱲᱚᱜᱼᱟ ᱢᱮᱱᱛᱮ ᱡᱟᱦᱟᱸ ᱚᱱᱩᱢᱟᱱᱚᱜ ᱠᱟᱱᱟ᱾ ᱟᱫᱚ ᱴᱷᱤᱠ ᱜᱮᱭᱟ, ᱵᱷᱤᱰᱤᱭᱳ ᱡᱟᱹᱥᱛᱤ ᱵᱟᱵᱚᱱ ᱡᱤᱞᱤᱧᱟ, ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱥᱟᱱᱟᱢ ᱠᱚ ᱟᱹᱞᱤᱧ ᱥᱮᱫ ᱠᱷᱚᱱ ᱢᱩᱪᱟᱹᱫ ᱨᱮ ᱡᱚᱦᱟᱨ ᱜᱮ᱾